ᱦᱮᱸ, ᱱᱤᱛ ᱟᱨᱦᱚᱸ ᱵᱚᱱ ᱠᱩᱞᱤ ᱠᱤᱱᱟ ᱵᱚᱱ, ᱥᱟᱶᱛᱮ ᱢᱮᱱᱟᱜ ᱠᱤᱱᱟ ᱱᱚᱰᱮ ᱨᱤᱱ ᱢᱟᱹᱡᱷᱤ ᱵᱟᱵᱟ ᱛᱟᱹᱠᱤᱱ᱾ ᱟᱨ ᱱᱚᱣᱟ ᱫᱚ ᱦᱟᱸᱜ ᱠᱟᱱᱟ ᱡᱚᱱᱰᱨᱟ ᱜᱚᱰᱟ᱾ ᱮᱱᱠᱷᱟᱱ ᱫᱮᱞᱟ ᱵᱚᱱ ᱠᱩᱞᱤ ᱠᱤᱱᱟ ᱵᱚᱱ ᱟᱹᱠᱤᱱᱟᱜ ᱩᱯᱨᱩᱢ ᱥᱟᱶᱛᱮ, ᱟᱨ ᱱᱚᱰᱮᱱᱟᱜ ᱪᱮᱫ ᱠᱟᱱᱟ ᱪᱮᱫ ᱵᱟᱝ, ᱡᱟᱦᱟᱸ ᱥᱟᱹᱨᱤ ᱠᱟᱛᱷᱟ ᱚᱱᱟ ᱵᱚᱱ ᱵᱟᱰᱟᱭ ᱧᱟᱢᱟ ᱵᱚᱱ᱾ ᱟᱨ ᱥᱟᱶᱛᱮ ᱢᱮᱱᱟᱜ ᱠᱤᱱᱟ ᱢᱟᱹᱡᱷᱤ ᱵᱟᱵᱟ ᱛᱟᱹᱠᱤᱱ᱾ ᱢᱟᱹᱡᱷᱤ ᱵᱟᱵᱟ, ᱡᱚᱦᱟᱨ ᱜᱮ᱾ ᱡᱚᱦᱟᱨ ᱜᱮ᱾ ᱟᱹᱞᱤᱧ ᱫᱚ ᱦᱩᱭᱩᱜ ᱠᱟᱱᱟᱞᱤᱧ ᱱᱚᱣᱟ ᱡᱚᱱᱰᱨᱟ ᱜᱚᱰᱟ ᱢᱟᱹᱡᱷᱤ ᱵᱟᱵᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱟᱹᱢᱯᱟᱹᱭ ᱢᱩᱨᱢᱩ᱾ ᱟᱨ ᱛᱮᱦᱮᱧ ᱱᱚᱜᱼᱚ ᱱᱚᱣᱟ ᱡᱟᱦᱟᱸ ᱜᱮ ᱛᱮᱦᱮᱧ ᱢᱤᱰᱤᱭᱟ ᱤᱫᱤ ᱠᱟᱛᱮ, ᱤᱭᱩᱴᱤᱭᱩᱵᱽ ᱤᱫᱤ ᱠᱟᱛᱮ, ᱱᱚᱣᱟ ᱠᱚ ᱤᱫᱤ ᱠᱟᱛᱮ ᱡᱟᱦᱟᱸᱭ ᱛᱮᱦᱮᱧ ᱱᱩᱠᱤᱱ ᱚᱲᱟᱜ ᱨᱤᱱᱤᱡ ᱡᱟᱦᱟᱸᱭ ᱠᱤᱢᱤᱱ ᱜᱮᱢ ᱢᱮᱱᱟ, ᱯᱟᱨᱵᱚᱛᱤ ᱢᱩᱨᱢᱩ ᱟᱨ ᱢᱤᱨᱡᱟᱹ ᱢᱩᱨᱢᱩ ᱤᱫᱤ ᱠᱟᱛᱮ ᱟᱹᱠᱤᱱᱟᱜ ᱯᱚᱨᱤᱵᱟᱨᱟᱜ ᱢᱮᱴᱟᱨ ᱛᱮ ᱱᱩᱱᱟᱹᱜ ᱢᱟᱨᱟᱝ ᱥᱮᱸᱜᱮᱞ ᱜᱚᱨᱟᱢ ᱨᱮ ᱵᱮᱵᱟᱹᱲᱤᱡ ᱯᱟᱥᱱᱟᱣ ᱮᱱᱟ, ᱡᱟᱦᱟᱸ ᱡᱮ ᱟᱹᱛᱩ ᱡᱟᱠ ᱦᱚᱲ ᱟᱨ ᱚᱱᱟ ᱥᱟᱶᱛᱮ ᱥᱟᱱᱟᱢ ᱢᱟᱹᱡᱷᱤ ᱠᱚ ᱢᱟᱱᱮ ᱵᱮᱤᱡᱽᱡᱚᱛᱤ ᱞᱮᱠᱟᱱᱟᱜ ᱠᱟᱛᱷᱟ ᱦᱩᱭ ᱟᱠᱟᱱᱟ, ᱴᱚᱞᱟ ᱨᱮᱱᱟᱜ ᱵᱚᱫᱱᱟᱢᱤ ᱦᱩᱭ ᱟᱠᱟᱱᱟ᱾ ᱚᱱᱟ ᱞᱟᱹᱜᱤᱫ ᱛᱮ ᱤᱧ ᱵᱤᱥᱮᱥ ᱢᱟᱲᱟᱝ ᱨᱮ ᱱᱚᱣᱟ ᱠᱚᱫᱚᱧ ᱨᱚᱲ ᱡᱩᱛ ᱟᱠᱟᱫᱼᱟ, ᱡᱟᱹᱥᱛᱤ ᱫᱚ ᱵᱟᱹᱧ ᱨᱚᱲᱟ᱾ ᱱᱤᱭᱟᱹ ᱜᱮ ᱤᱧᱤᱧ ᱨᱚᱲᱟ, ᱛᱮᱦᱮᱧ ᱡᱟᱦᱟᱸ ᱨᱮᱜᱮ ᱯᱟᱨᱵᱚᱛᱤ ᱢᱮᱱᱟᱭᱟ, ᱩᱱᱤ ᱵᱟᱹᱦᱩ ᱢᱮᱱᱟᱭᱟ, ᱚᱠᱚᱭ ᱥᱟᱞᱟᱜ ᱢᱮᱱᱟᱭᱟ, ᱩᱱᱤ ᱦᱤᱡᱩᱜ ᱢᱟᱭ ᱟᱠᱷᱲᱟ ᱛᱮ, ᱛᱤᱱᱟᱹᱜ ᱫᱤᱱ ᱥᱚᱢᱚᱭᱮ ᱠᱷᱚᱡᱚᱜ ᱠᱟᱱᱟᱭ, ᱥᱚᱢᱚᱭ ᱮᱢ ᱢᱟᱭ, ᱡᱮ ᱱᱚᱣᱟ ᱪᱟᱸᱫᱚ ᱵᱷᱤᱛᱤᱨ ᱛᱮ ᱟᱡ ᱫᱩᱯᱲᱩᱵ ᱮ ᱠᱷᱚᱡᱚᱜ ᱠᱟᱱᱟᱭ, ᱜᱟᱞᱢᱟᱨᱟᱣ ᱮ ᱠᱷᱚᱡᱚᱜ ᱠᱟᱱᱟᱭ, ᱚᱱᱟ ᱞᱟᱹᱜᱤᱫ ᱛᱮ ᱦᱤᱡᱩᱜ ᱢᱟᱭ᱾ ᱟᱞᱮ ᱟᱛᱟᱝ ᱫᱟᱨᱟᱢ ᱨᱮ ᱢᱮᱱᱟᱜ ᱞᱮᱭᱟ᱾ ᱛᱮᱦᱮᱧ ᱡᱮ ᱦᱟᱱᱟ ᱴᱤᱵᱷᱤ ᱨᱮ, ᱦᱟᱱᱟ ᱤᱭᱩᱴᱤᱭᱩᱵᱽ ᱨᱮ, ᱯᱷᱮᱥᱵᱩᱠ ᱨᱮ, ᱦᱳᱣᱟᱴᱥᱚᱯ ᱨᱮ ᱡᱟᱦᱟᱸ ᱨᱮ ᱨᱚᱲᱮᱫᱼᱟᱭ, ᱚᱱᱟ ᱵᱚᱫᱚᱞ ᱫᱚ ᱱᱚᱰᱮ ᱦᱮᱡ ᱠᱟᱛᱮ ᱜᱟᱞᱢᱟᱨᱟᱣ ᱢᱟᱭ᱾ ᱛᱚ ᱱᱚᱣᱟ ᱦᱚᱸᱭ ᱞᱟᱹᱭᱮᱫ ᱛᱟᱦᱮᱸᱫ ᱡᱮ ᱡᱟᱦᱟᱸ ᱞᱮᱠᱟ ᱯᱟᱨᱵᱚᱛᱤ ᱫᱤᱫᱤ, ᱱᱩᱭ ᱞᱟᱹᱭᱮᱫ ᱛᱟᱦᱮᱸᱫ ᱱᱚᱣᱟ ᱦᱚᱸ ᱡᱮ ᱤᱧᱟᱹᱜ ᱫᱚ ᱱᱚᱰᱮ ᱠᱟᱛᱷᱟ ᱵᱟᱝ ᱠᱚ ᱯᱷᱮᱰ ᱛᱤᱧᱟᱹ ᱟᱹᱛᱩ ᱢᱟᱹᱡᱷᱤ᱾ ᱮᱱᱠᱷᱟᱱ ᱱᱚᱣᱟ ᱛᱤᱱᱟᱹᱜ ᱮᱲᱮ ᱛᱤᱱᱟᱹᱜ ᱥᱟᱹᱨᱤ ᱠᱟᱱᱟ? ᱱᱚᱣᱟ ᱠᱚᱫᱚ ᱡᱮᱛᱮ ᱟᱡᱟᱜ ᱵᱮᱱᱟᱣ ᱠᱟᱛᱮ ᱠᱟᱛᱷᱟ ᱠᱟᱱᱟ, ᱡᱚᱛᱚ ᱮᱲᱮ ᱠᱟᱛᱷᱟ ᱠᱟᱱᱟ᱾ ᱛᱮᱦᱮᱧ ᱡᱮ ᱢᱟᱹᱡᱷᱤ ᱡᱮ ᱚᱠᱚᱭ ᱵᱟᱭ ᱟᱛᱟᱝ ᱫᱟᱨᱟᱢ ᱟᱠᱟᱫ ᱠᱚᱣᱟ, ᱵᱮᱥ ᱵᱟᱹᱲᱤᱡ ᱡᱚᱛᱚ ᱜᱮ ᱟᱛᱟᱝ ᱫᱟᱨᱟᱢ ᱟᱠᱟᱫ ᱠᱚᱣᱟᱭ, ᱟᱨ ᱠᱟᱛᱷᱟᱭ ᱟᱸᱡᱚᱢ ᱜᱮᱭᱟᱭ ᱟᱨ ᱢᱟᱹᱡᱷᱤ ᱵᱤᱪᱟᱹᱨ ᱜᱮᱭᱟᱭ᱾ ᱚᱱᱟ ᱞᱟᱹᱜᱤᱫ ᱛᱮᱜᱮ ᱢᱟᱹᱡᱷᱤ ᱫᱚ ᱢᱮᱱᱟᱭᱟ᱾ ᱛᱚ ᱱᱚᱣᱟ ᱤᱫᱤ ᱠᱟᱛᱮ ᱜᱮᱞᱤᱧ ᱠᱩᱞᱤ ᱵᱤᱱᱟ, ᱮᱱᱠᱷᱟᱱ ᱡᱟᱦᱟᱸ ᱞᱮᱠᱟ ᱵᱚᱱ ᱧᱮᱞᱮᱜᱼᱟ ᱥᱳᱥᱟᱞ ᱢᱤᱰᱤᱭᱟ ᱨᱮ, ᱡᱟᱦᱟᱸ ᱞᱮᱠᱟ ᱵᱷᱤᱰᱤᱭᱳ ᱠᱚ ᱵᱷᱟᱭᱨᱟᱞᱚᱜ ᱠᱟᱱᱟ, ᱟᱨ ᱚᱱᱟ ᱠᱚᱵᱚᱱ ᱟᱸᱡᱚᱢ ᱵᱚᱱ ᱟᱸᱡᱚᱢᱮᱜᱼᱟ, ᱧᱮᱞ ᱦᱚᱸᱵᱚᱱ ᱧᱮᱞᱮᱜᱼᱟ, ᱛᱚ ᱱᱚᱣᱟ ᱠᱚ ᱤᱫᱤ ᱠᱟᱛᱮ ᱜᱮᱞᱤᱧ ᱠᱩᱞᱤ ᱵᱤᱱᱟ ᱡᱮ ᱩᱱᱠᱤᱱ ᱤᱫᱤ ᱠᱟᱛᱮ ᱛᱤᱱᱟᱹᱜ ᱵᱟᱨ ᱱᱚᱰᱮ ᱫᱩᱯᱲᱩᱵ ᱦᱩᱭ ᱞᱮᱱᱟ? ᱩᱱᱠᱤᱱ ᱤᱫᱤ ᱠᱟᱛᱮ ᱡᱟᱦᱟᱸ ᱡᱮ ᱱᱚᱣᱟ ᱫᱩᱯᱲᱩᱵ ᱦᱩᱭ ᱞᱮᱱᱟ, ᱡᱟᱦᱟᱸ ᱡᱮ ᱟᱠᱚᱣᱟᱜ ᱛᱟᱯᱟᱢ ᱠᱚ, ᱜᱚᱯᱚᱡ ᱨᱮᱱᱟᱜ ᱠᱟᱛᱷᱟ ᱠᱚ ᱦᱩᱭᱱᱟ, ᱚᱱᱟ ᱤᱫᱤ ᱠᱟᱛᱮ ᱟᱞᱮ ᱫᱚ ᱫᱩᱯᱲᱩᱵ ᱫᱚ ᱦᱩᱭ ᱞᱮᱱᱟ᱾ ᱚᱱᱟ ᱤᱫᱤ ᱠᱟᱛᱮ ᱦᱚᱸ ᱫᱩᱯᱲᱩᱵ ᱦᱩᱭ ᱞᱮᱱᱟ᱾ ᱛᱮᱦᱮᱧ ᱩᱱᱤ ᱠᱩᱲᱤ ᱜᱤᱫᱽᱨᱟᱹ ᱚᱱᱟ ᱵᱮᱵᱟᱹᱲᱤᱡ ᱦᱩᱭ ᱯᱚᱨᱮ ᱚᱠᱟᱭ ᱪᱟᱞᱟᱣ ᱮᱱᱟᱭ, ᱡᱚᱠᱷᱚᱱ ᱟᱞᱮ ᱛᱚᱞᱟᱥ ᱨᱮ ᱵᱟᱞᱮ ᱧᱟᱢ ᱞᱮᱫᱮᱭᱟ, ᱮᱱᱠᱷᱟᱱ ᱚᱱᱟ ᱞᱟᱹᱜᱤᱫ ᱛᱮᱦᱚᱸ ᱟᱞᱮ ᱟᱠᱚ ᱚᱲᱟᱜ ᱦᱚᱸᱞᱮ ᱪᱟᱞᱟᱣ ᱞᱮᱱᱟ᱾ ᱟᱡᱤᱡ ᱟᱥᱟᱢᱤ ᱦᱚᱸᱞᱮ ᱤᱫᱤ ᱛᱟᱨᱟ ᱞᱮᱫᱮᱭᱟ ᱱᱚᱣᱟ ᱤᱫᱤ ᱠᱟᱛᱮ, ᱚᱱᱟ ᱤᱫᱤ ᱠᱟᱛᱮ ᱦᱚᱸ ᱫᱩᱯᱲᱩᱵ ᱦᱩᱭ ᱞᱮᱱᱟ᱾ ᱛᱚ ᱱᱚᱣᱟ ᱡᱟᱦᱟᱸ ᱞᱮᱠᱟ ᱵᱤᱱ ᱢᱮᱱᱮᱫᱼᱟ ᱟᱹᱵᱤᱱ ᱦᱟᱸᱜ, ᱡᱟᱦᱟᱸ ᱞᱮᱠᱟ ᱜᱚᱡ ᱩᱯᱟᱹᱭ ᱤᱫᱤ ᱠᱟᱛᱮ ᱱᱚᱣᱟ ᱠᱟᱛᱮ ᱫᱩᱯᱲᱩᱵ ᱦᱩᱭ ᱞᱮᱱᱟ, ᱟᱨ ᱡᱟᱦᱟᱸ ᱞᱮᱠᱟ ᱱᱚᱝᱠᱟᱱᱟᱜ ᱵᱮᱵᱟᱹᱲᱤᱡ ᱵᱮᱯᱟᱨ ᱢᱮᱴᱟᱨ ᱠᱤᱱ ᱦᱮᱡ ᱮᱱᱟᱠᱤᱱ, ᱚᱱᱟ ᱯᱚᱨᱮ ᱩᱱᱠᱤᱱ ᱠᱤᱱ ᱨᱟᱜ ᱨᱚᱲ ᱞᱮᱫᱼᱟ ᱥᱮ ᱵᱟᱝ ᱟᱹᱵᱤᱱ ᱴᱷᱮᱡ? ᱚᱱᱟ ᱯᱚᱨᱮ ᱫᱚ ᱵᱟᱹᱠᱤᱱ ᱨᱟᱜ ᱨᱚᱲ ᱟᱠᱟᱫᱼᱟ᱾ ᱦᱮᱸ, ᱱᱩᱱᱟᱹᱜ ᱢᱟᱨᱟᱝ ᱵᱟᱹᱲᱤᱡ ᱦᱩᱭ ᱟᱠᱟᱱᱟ, ᱛᱮᱦᱮᱧ ᱢᱤᱫᱴᱤᱡ ᱵᱟᱹᱦᱩ ᱠᱩᱲᱤ ᱜᱤᱫᱽᱨᱟᱹ ᱟᱢ 2 ᱥᱮᱨᱢᱟ ᱠᱷᱚᱱ ᱵᱟᱦᱟᱨᱮ ᱨᱮᱢ ᱛᱟᱦᱮᱱ ᱠᱟᱱᱟ, ᱚᱠᱚᱭ ᱥᱟᱞᱟᱜ ᱮᱢ ᱛᱟᱦᱮᱱ ᱠᱟᱱᱟ? ᱡᱩᱫᱤ ᱢᱤᱫᱴᱤᱡ ᱵᱟᱹᱦᱩ ᱠᱩᱲᱤ ᱡᱩᱫᱤ ᱟᱡ ᱡᱟᱶᱟᱭ ᱵᱟᱹᱜᱤ ᱠᱟᱛᱮ ᱡᱩᱫᱤ ᱮᱴᱟᱜ ᱨᱮ ᱩᱱᱤ ᱛᱟᱦᱮᱱᱟᱭ, ᱮᱱᱠᱷᱟᱱ ᱟᱢ ᱪᱮᱫ ᱮᱢ ᱢᱚᱱᱮᱭᱟ? ᱵᱟᱹᱦᱩ ᱠᱩᱲᱤ ᱫᱚ ᱢᱤᱫ ᱫᱤᱱ ᱦᱤᱞᱳᱜ ᱜᱟᱱᱟᱰᱮ ᱞᱮᱵᱮᱫ ᱯᱟᱨᱚᱢ ᱞᱮᱠᱷᱟᱱᱮ, ᱚᱱᱟ ᱚᱲᱟᱜ ᱨᱤᱱᱤᱡ ᱵᱟᱹᱦᱩ ᱫᱚ ᱪᱮᱫ ᱞᱮᱠᱟᱛᱮ ᱦᱩᱭᱩᱜᱼᱟ? ᱛᱚ ᱩᱱᱤ ᱱᱤᱛ ᱞᱟᱹᱭᱮᱫᱼᱟ ᱡᱮ, "ᱵᱟᱝ, ᱤᱧ ᱨᱟᱜ ᱨᱚᱲ ᱫᱟᱹᱧ, ᱢᱮᱱᱠᱷᱟᱱ ᱱᱚᱝᱠᱟ ᱢᱟᱹᱡᱷᱤ ᱵᱟᱭ ᱟᱯᱥᱮᱴᱮᱫ ᱛᱤᱧᱟ᱾" ᱡᱟᱛᱮ ᱱᱚᱰᱮ ᱟᱹᱵᱤᱱ ᱫᱚ ᱦᱟᱸᱜ ᱱᱚᱰᱮ ᱨᱤᱡ ᱠᱟᱱ ᱜᱮᱭᱟᱵᱤᱱ, ᱟᱨ ᱱᱚᱝᱠᱟ ᱚᱠᱟ ᱞᱮᱠᱟ ᱦᱟᱸᱜ ᱥᱟᱹᱜᱟᱹᱭ ᱠᱟᱱᱟ ᱵᱤᱱ, ᱱᱚᱝᱠᱟ ᱦᱩᱰᱤᱧ ᱢᱟᱨᱟᱝ ᱚᱠᱟ ᱞᱮᱠᱟ ᱥᱟᱹᱜᱟᱹᱭ ᱢᱮᱱᱛᱮ ᱦᱟᱸᱜ ᱠᱤᱱ ᱞᱟᱹᱭ ᱦᱚᱪᱚᱭᱮᱫᱼᱟ ᱠᱤᱱ, ᱡᱮ ᱚᱱᱟ ᱤᱭᱠᱟᱹᱛᱮ ᱢᱟᱱᱮ ᱟᱹᱞᱤᱧᱟᱜ ᱠᱟᱛᱷᱟ ᱱᱚᱰᱮ ᱵᱟᱭ ᱟᱯᱥᱮᱴᱮᱫ ᱛᱟᱹᱞᱤᱧᱟ ᱢᱟᱹᱡᱷᱤ᱾ ᱛᱚ ᱱᱚᱣᱟ ᱛᱤᱱᱟᱹᱜ ᱮᱲᱮ, ᱛᱤᱱᱟᱹᱜ ᱥᱟᱹᱨᱤ ᱠᱟᱱᱟ? ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱟᱹᱠᱤᱱ ᱚᱲᱟᱜ ᱨᱮ ᱡᱟᱦᱟᱸ ᱛᱤᱱᱟᱹᱜ ᱜᱮ ᱫᱩᱠ ᱛᱟᱠᱞᱤᱯ ᱦᱩᱭᱱᱟ, ᱡᱟᱦᱟᱸ ᱜᱮᱠᱤᱱ ᱮᱴᱠᱮᱴᱚᱬᱮᱭᱮᱱᱟ, ᱡᱚᱛᱚ ᱥᱚᱢᱚᱭ ᱤᱧ ᱴᱷᱮᱱ ᱠᱤᱱ ᱨᱟᱜ ᱠᱮᱜᱼᱟ᱾ ᱪᱟᱥᱵᱟᱥ ᱵᱟᱭ ᱦᱩᱭᱩᱜ ᱡᱚᱦᱚᱜ, ᱱᱟᱦᱮᱞ ᱠᱟᱬᱵᱟ ᱵᱟᱹᱞᱤᱧ ᱧᱟᱢ ᱡᱚᱦᱚᱜ ᱢᱮᱱᱟᱭ, "ᱵᱟᱦᱚᱧᱦᱟᱨᱤᱧ, ᱚᱠᱟ ᱠᱷᱚᱱ ᱪᱮᱫ ᱞᱮ ᱪᱤᱠᱟᱹᱭᱟ?" ᱟᱫᱚᱧ ᱢᱮᱱ, "ᱢᱟ ᱱᱚᱣᱟ ᱵᱚᱱ ᱱᱚᱝᱠᱟ ᱵᱚᱱ ᱠᱟᱹᱢᱤᱭᱟ᱾" ᱦᱟᱨ ᱥᱚᱢᱚᱭ ᱵᱮᱥ ᱵᱩᱫᱽᱫᱷᱤ ᱜᱤᱧ ᱞᱟᱹᱭ ᱟᱠᱟᱫ ᱠᱤᱱᱟ, ᱡᱟᱦᱟᱸ ᱞᱮᱠᱟᱛᱮ ᱟᱹᱥᱩᱞᱚᱜ ᱯᱮ, ᱱᱟᱯᱟᱭ ᱛᱟᱦᱮᱱ ᱯᱮ, ᱱᱮᱭᱟᱣ ᱨᱚᱯᱚᱲᱚᱜᱼᱟ ᱯᱮ, ᱚᱱᱟ ᱦᱚᱸᱠᱚ, ᱢᱮᱱᱠᱷᱟᱱ ᱚᱱᱟ ᱞᱟᱹᱜᱤᱫ ᱦᱚᱸ ᱱᱟᱭ ᱱᱟᱯᱟᱭ ᱜᱮ ᱵᱮᱥ ᱵᱩᱫᱽᱫᱷᱤ ᱜᱤᱧ ᱞᱟᱹᱭ ᱟᱠᱟᱫ ᱠᱚᱣᱟ᱾ ᱟᱫᱚ ᱦᱤᱡᱩᱜ ᱟᱭ ᱛᱚᱵᱮ ᱛᱚ, ᱡᱟᱦᱟᱸᱭ ᱢᱤᱫ ᱦᱚᱲᱮ ᱜᱟᱞᱟᱛᱟᱭ, ᱩᱱᱤᱜᱮ ᱤᱧᱟᱹᱜ ᱚᱲᱟᱜ ᱫᱚ ᱵᱟᱭ ᱞᱮᱵᱮᱫ ᱫᱟᱲᱮᱭᱟᱜᱼᱟᱭ, ᱱᱚᱣᱟ ᱞᱟᱹᱭ ᱞᱟᱹᱜᱤᱫ ᱛᱮᱫᱚ᱾ ᱛᱚ ᱱᱚᱝᱠᱟ ᱤᱫᱤ ᱠᱟᱛᱮᱫ ᱡᱟᱦᱟᱸ ᱞᱮᱠᱟ ᱟᱹᱵᱤᱱ ᱴᱷᱮᱱ ᱵᱟᱭ ᱨᱟᱜ ᱨᱚᱲ ᱠᱮᱫᱟ, ᱮᱱᱠᱷᱟᱱ ᱚᱸᱰᱮ ᱨᱤᱡ ᱫᱟᱵᱟᱣ ᱡᱟᱦᱟᱸ ᱞᱮᱠᱟ ᱠᱤᱱ ᱞᱟᱹᱭ ᱦᱚᱪᱚᱭᱮᱫᱼᱟ ᱡᱮ ᱟᱹᱞᱤᱧ ᱫᱚ ᱱᱚᱝᱠᱟ ᱠᱚ ᱵᱮᱯᱟᱨ ᱦᱚᱪᱚᱭᱮᱫ ᱞᱤᱧᱟ ᱥᱮ ᱱᱚᱝᱠᱟ ᱠᱚ ᱛᱚᱞ ᱫᱟᱞᱮᱫ ᱞᱤᱧᱟ ᱠᱚ ᱥᱮ ᱵᱟᱠᱚ ᱫᱚᱦᱚᱭᱮᱫ ᱞᱤᱧᱟ, ᱱᱚᱝᱠᱟᱱᱟᱜ ᱟᱹᱠᱤᱱ ᱮᱠᱡᱟᱢ ᱠᱤᱱ ᱮᱢ ᱮᱫᱟ᱾ ᱛᱚ ᱱᱚᱣᱟ ᱤᱫᱤ ᱠᱟᱛᱮᱫ ᱟᱹᱠᱤᱱ ᱨᱮᱱ ᱟᱭᱳᱼᱵᱟᱵᱟ ᱱᱚᱰᱮ ᱠᱚ ᱦᱮᱡ ᱞᱮᱱᱟ ᱥᱮ ᱵᱟᱝ ᱟᱹᱵᱤᱱ ᱴᱷᱮᱡ? ᱱᱚᱣᱟ ᱤᱫᱤ ᱠᱟᱛᱮ ᱡᱟᱦᱟᱸᱭ ᱠᱤᱱ ᱢᱮᱱᱮᱫᱼᱟ ᱫᱟᱞ ᱞᱤᱧ ᱠᱟᱱᱟ ᱠᱚ, ᱱᱚᱣᱟ ᱥᱤᱥᱴᱮᱢ ᱨᱮ ᱫᱚᱦᱚᱧ ᱠᱟᱱᱟ, ᱟᱨᱮ ᱱᱩᱱᱟᱹᱜ ᱢᱟᱨᱟᱝ ᱜᱚᱨᱟᱢ ᱨᱮ ᱦᱚᱲ ᱢᱮᱱᱟᱜ ᱠᱚᱣᱟ, ᱢᱤᱫ ᱫᱤᱱ ᱫᱚ ᱫᱩᱯᱲᱩᱵ ᱫᱚᱦᱚᱭ ᱢᱮ, ᱩᱱᱠᱩ ᱴᱷᱮᱱ ᱛᱚ ᱞᱟᱹᱭ ᱢᱮ ᱡᱮ ᱤᱧ ᱱᱚᱝᱠᱟ ᱥᱤᱥᱴᱮᱢ ᱦᱩᱭᱩᱜ ᱠᱟᱱᱟ, ᱱᱩᱱᱟᱹᱜ ᱫᱟᱞ ᱛᱚᱞᱤᱧ ᱠᱟᱱᱟᱭ᱾ ᱱᱚᱣᱟ ᱤᱫᱤ ᱠᱟᱛᱮ ᱠᱚᱢ ᱥᱮ ᱠᱚᱢ ᱟᱢᱟᱜ ᱟᱭᱳᱼᱵᱟᱵᱟ ᱚᱲᱟᱜ ᱨᱮ ᱞᱟᱹᱭ ᱟᱠᱚ ᱢᱮ᱾ ᱟᱭᱳᱼᱵᱟᱵᱟ ᱚᱲᱟᱜ ᱨᱮᱱ ᱦᱚᱲ ᱛᱚ ᱤᱧ ᱴᱷᱮᱱ ᱢᱤᱫ ᱫᱤᱱ ᱵᱟᱠᱚ ᱦᱮᱡ ᱟᱠᱟᱱᱟ᱾ ᱡᱚᱠᱷᱚᱱ ᱵᱟᱨᱭᱟ ᱢᱟᱹᱡᱷᱤ ᱛᱮᱦᱮᱧ ᱟᱹᱞᱤᱧ ᱡᱚᱲᱟᱣ ᱥᱤᱠᱲᱤ ᱱᱩᱠᱤᱱ ᱜᱤᱫᱽᱨᱟᱹ ᱞᱟᱹᱜᱤᱫ ᱛᱮᱞᱤᱧ ᱛᱚᱞ ᱟᱠᱟᱜᱼᱟ ᱱᱚᱣᱟ ᱜᱚᱨᱟᱢ ᱨᱮ, ᱮᱱᱠᱷᱟᱱ ᱟᱹᱞᱤᱧ ᱵᱟᱱᱟ ᱦᱚᱲ ᱴᱷᱮᱱ ᱞᱟᱹᱭ ᱫᱚᱨᱠᱟᱨ ᱠᱟᱱᱟ᱾ ᱟᱹᱞᱤᱧ ᱜᱮᱛᱚ ᱱᱤᱛᱚᱜ ᱜᱚᱨᱟᱢ ᱨᱮᱱ ᱟᱭᱳ ᱟᱨ ᱵᱟᱵᱟ ᱫᱚ᱾ ᱢᱤᱫ ᱦᱚᱲ ᱫᱚ ᱮᱢᱚᱜᱤᱡ ᱟᱨ ᱢᱤᱫ ᱦᱚᱲ ᱫᱚ ᱟᱛᱟᱝᱤᱡ᱾ ᱮᱱᱠᱷᱟᱱ ᱚᱸᱰᱮ ᱨᱤᱡ ᱢᱟᱹᱡᱷᱤ ᱵᱟᱵᱟ ᱦᱚᱸ ᱵᱟᱹᱠᱤᱱ ᱦᱮᱡ ᱟᱠᱟᱱᱟ ᱱᱚᱰᱮ? ᱵᱟᱝ ᱜᱮ, ᱵᱟᱹᱠᱤᱱ ᱦᱮᱡ ᱟᱠᱟᱱᱟ᱾ ᱮᱱᱮ ᱱᱟᱦᱟᱜ ᱡᱟᱦᱟᱸ ᱛᱤᱥ ᱚᱱᱮ ᱱᱟᱦᱟᱜ ᱚᱱᱟ ᱵᱮᱵᱟᱹᱲᱤᱡ ᱦᱩᱭ ᱞᱮᱱ ᱛᱟᱦᱮᱸ ᱫᱚ, ᱩᱱ ᱡᱚᱦᱚᱜ ᱚᱱᱟ ᱤᱫᱤ ᱠᱟᱛᱮ ᱩᱱ ᱡᱚᱦᱚᱜ ᱫᱚᱠᱤᱱ, ᱩᱱᱠᱤᱱ ᱫᱚᱠᱤᱱ ᱦᱮᱡ ᱟᱠᱟᱱᱟ ᱠᱤᱱ᱾ ᱢᱟᱱᱮ ᱡᱟᱦᱟᱸ ᱛᱤᱨᱮ ᱦᱟᱸᱜ ᱢᱟᱱᱮ ᱚᱥᱩᱵᱤᱫᱷᱟ ᱠᱤᱱ ᱛᱟᱦᱮᱸ ᱠᱟᱱᱟ, ᱡᱟᱦᱟᱸ ᱞᱮᱠᱟ ᱵᱤᱱ ᱢᱮᱱ ᱦᱚᱪᱚᱭᱮᱫᱟ ᱦᱟᱸᱜ ᱚᱥᱩᱵᱤᱫᱷᱟ ᱨᱮ, ᱩᱱ ᱚᱠᱛᱚ ᱠᱤᱱ ᱦᱮᱡ ᱞᱮᱱᱟ, ᱢᱮᱱᱠᱷᱟᱱ ᱡᱟᱦᱟᱸ ᱞᱮᱠᱟ ᱵᱮᱯᱟᱨ ᱠᱤᱱ ᱦᱮᱡ ᱮᱱᱟ, ᱢᱮᱱᱠᱷᱟᱱ ᱱᱚᱣᱟ ᱤᱫᱤ ᱠᱟᱛᱮ ᱫᱚ ᱦᱟᱸᱜ ᱵᱟᱹᱠᱤᱱ ᱨᱟᱜ ᱨᱚᱲ ᱠᱟᱫᱟ ᱟᱨ ᱵᱟᱹᱠᱤᱱ ᱦᱚᱸ ᱵᱟᱠᱚ ᱦᱮᱡ ᱠᱟᱱᱟ ᱩᱱᱠᱩ ᱦᱚᱸ᱾ ᱦᱳᱭ, ᱱᱚᱣᱟ ᱤᱫᱤ ᱠᱟᱛᱮ ᱫᱚ ᱦᱟᱸᱜ ᱵᱟᱠᱚ ᱦᱮᱡ ᱟᱠᱟᱱᱟ᱾ ᱡᱟᱦᱟᱸ ᱡᱮ ᱧᱤᱨ ᱠᱟᱛᱮ ᱚᱰᱚᱠ ᱟᱠᱟᱱᱟ, ᱟᱺᱜᱤᱨ ᱠᱟᱛᱮ ᱚᱠᱟᱭ ᱪᱟᱞᱟᱣ ᱟᱠᱟᱱᱟᱭ, ᱛᱚ ᱚᱠᱟ ᱫᱚ ᱢᱚᱦᱟᱨᱟᱥᱴᱨᱚ ᱥᱮ ᱚᱠᱟᱨᱮ ᱢᱮᱱᱟᱭᱟ, ᱚᱱᱟ ᱤᱫᱤ ᱠᱟᱛᱮ ᱫᱚ ᱵᱟᱠᱚ ᱦᱮᱡ ᱟᱠᱟᱱᱟ ᱜᱟᱞᱢᱟᱨᱟᱣ ᱫᱚ᱾ ᱮᱱᱠᱷᱟᱱ ᱱᱤᱛ ᱩᱱᱠᱩ ᱱᱚᱰᱮ ᱮᱱᱠᱷᱟᱱ ᱦᱮᱡ ᱟᱠᱟᱱᱟ ᱠᱚ ᱥᱮ ᱵᱟᱝ ᱟᱭᱳ ᱵᱟᱵᱟ ᱛᱟᱠᱚ? ᱯᱚᱨᱮᱛᱮ ᱟᱨᱚ ᱡᱟᱦᱟᱸ ᱞᱮᱠᱟ ᱟᱹᱵᱤᱱ ᱴᱷᱮᱱ ᱦᱚᱭᱛᱳ ᱵᱟᱠᱚ ᱦᱮᱡ ᱟᱠᱟᱱᱟ, ᱢᱟᱱᱮ ᱩᱱᱠᱩ ᱚᱲᱟᱜ ᱦᱟᱸᱜ ᱡᱟᱦᱟᱸ ᱞᱮᱠᱟ ᱦᱟᱸᱜ ᱩᱱᱠᱤᱱ ᱨᱮᱱ ᱟᱭᱳ ᱵᱟᱵᱟ ᱦᱟᱸᱜ᱾ ᱦᱳᱭ᱾ ᱟᱹᱞᱤᱧ ᱴᱷᱮᱱ ᱫᱚ ᱦᱟᱸᱜ ᱵᱟᱹᱠᱤᱱ ᱦᱮᱡ ᱟᱠᱟᱱᱟ᱾ ᱵᱟᱝ, ᱟᱹᱵᱤᱱ ᱴᱷᱮᱱ ᱫᱚ ᱵᱟᱝ ᱦᱟᱸᱜ, ᱡᱟᱦᱟᱸ ᱨᱮᱠᱤᱱ ᱮᱢ ᱟᱠᱟᱫᱮᱭᱟ ᱠᱤᱱ ᱦᱟᱸᱜ, ᱴᱷᱟᱶ ᱠᱟᱫᱮᱭᱟ ᱠᱤᱱ ᱚᱸᱰᱮ᱾ ᱚᱸᱰᱮ ᱫᱚ ᱩᱱᱤ ᱡᱟᱦᱟᱸᱭ ᱱᱟᱦᱟᱜ ᱡᱟᱶᱟᱭ ᱜᱚᱢᱠᱮ ᱠᱟᱱᱟᱭ, ᱩᱱᱤ ᱫᱚ ᱱᱟᱦᱟᱜ ᱦᱟᱸᱰᱮ ᱪᱟᱞᱟᱜ ᱜᱮᱭᱟ ᱟᱨ ᱚᱸᱰᱮ ᱨᱮᱱ ᱟᱭᱳ ᱵᱟᱵᱟ ᱥᱟᱞᱟᱜ ᱜᱟᱯᱟᱞ ᱢᱟᱨᱟᱣ ᱜᱮᱭᱟ᱾ ᱪᱤᱠᱟᱹᱛᱮ ᱡᱟᱦᱟᱸᱭ ᱱᱩᱭ ᱠᱩᱲᱤ ᱜᱤᱫᱽᱨᱟᱹ, ᱚᱸᱰᱮ ᱨᱮᱱ ᱟᱭᱳ ᱵᱟᱵᱟ ᱦᱚᱸ ᱟᱹᱰᱤ ᱵᱟᱝ ᱴᱷᱤᱠ ᱩᱱᱠᱤᱱ ᱪᱮᱛᱟᱱ ᱨᱮ ᱞᱟᱧᱪᱷᱟᱱᱮ ᱞᱟᱜᱟᱣ ᱟᱠᱟᱫᱼᱟᱭ᱾ ᱟᱡ ᱵᱟᱵᱟ ᱱᱚᱝᱠᱟᱭ ᱫᱳᱥ ᱟᱠᱟᱫᱮᱭᱟ ᱡᱮ, "ᱵᱟᱝᱟ, ᱤᱧ ᱵᱟᱵᱟ ᱫᱚ ᱤᱧ ᱟᱭᱳ ᱜᱮ ᱠᱩᱴᱟᱹᱢ ᱜᱚᱡ ᱟᱠᱟᱫᱮᱭᱟᱭ᱾" ᱮᱱᱠᱷᱟᱱ ᱴᱷᱤᱠᱟᱹᱱ ᱢᱤᱫᱴᱤᱡ ᱠᱩᱲᱤ ᱜᱤᱫᱽᱨᱟᱹ ᱱᱩᱱᱟᱹᱜ ᱫᱷᱩᱨ ᱟᱡ ᱵᱟᱵᱟ ᱦᱚᱸᱭ ᱵᱚᱫᱱᱟᱢ ᱫᱟᱲᱮᱭᱟᱭᱟᱭ, ᱚᱸᱰᱮᱱᱤᱡ ᱢᱟᱹᱡᱷᱤ ᱦᱚᱸ ᱵᱚᱫᱱᱟᱢ ᱫᱟᱲᱮᱭᱟᱭᱟᱭ᱾ ᱮᱱᱠᱷᱟᱱ ᱟᱹᱵᱤᱱ ᱜᱮ ᱴᱷᱤᱠᱟᱹᱭ ᱵᱤᱱ, ᱟᱨ ᱛᱮᱦᱮᱧ ᱢᱤᱰᱤᱭᱟ ᱛᱟᱞᱟ ᱱᱚᱣᱟ ᱨᱚᱲᱮᱫᱼᱟᱭ᱾ ᱚᱱᱟ ᱞᱟᱹᱜᱤᱫ ᱛᱮ ᱟᱹᱞᱤᱧ ᱥᱟᱱᱟᱢ ᱢᱤᱰᱤᱭᱟ ᱠᱚᱦᱚᱸ ᱟᱨ ᱟᱹᱠᱤᱱ ᱦᱚᱸᱞᱤᱧ ᱱᱮᱣᱛᱟ ᱵᱟᱨᱛᱮᱫ ᱠᱤᱱᱟ, ᱛᱮᱦᱮᱧ ᱢᱟ ᱦᱤᱡᱩᱜ ᱯᱮ, ᱛᱮᱦᱮᱧ ᱱᱚᱰᱮ ᱟᱵᱚ ᱵᱚᱱ ᱜᱟᱯᱟᱞᱢᱟᱨᱟᱣ ᱢᱤᱫᱚᱜᱼᱟ, ᱡᱮ ᱦᱟᱸᱰᱮ ᱱᱟᱰᱮ ᱢᱤᱰᱤᱭᱟ ᱨᱮ ᱨᱚᱲ ᱠᱟᱛᱮ, ᱡᱮ ᱦᱳᱣᱟᱴᱥᱮᱯ, ᱯᱷᱮᱥᱵᱩᱠ ᱨᱮ ᱡᱟᱦᱟᱸ ᱨᱮᱜᱮ ᱮᱠᱫᱚᱢ ᱟᱵᱚ ᱵᱚᱱ ᱨᱚᱲᱮᱫᱼᱟ, ᱚᱱᱟ ᱨᱮ, ᱱᱚᱣᱟ ᱨᱮᱫᱚ ᱥᱚᱞᱩᱥᱚᱱ ᱫᱚ ᱵᱟᱭ ᱚᱰᱚᱠᱚᱜᱼᱟ᱾ ᱛᱮᱦᱮᱧ ᱡᱩᱫᱤ ᱵᱟᱨᱭᱟ ᱢᱟᱹᱡᱷᱤ ᱡᱚᱲᱟᱣ ᱥᱤᱠᱲᱤ ᱠᱤᱱ ᱛᱚᱞ ᱟᱠᱟᱜᱼᱟ, ᱩᱱᱠᱤᱱ ᱜᱮ ᱛᱮᱦᱮᱧ ᱱᱚᱣᱟ ᱠᱟᱛᱷᱟ ᱫᱚᱠᱤᱱ ᱢᱩᱪᱟᱹᱫ ᱫᱟᱲᱮᱭᱟᱜᱼᱟ᱾ ᱟᱨ ᱩᱱᱠᱤᱱ ᱜᱮ ᱫᱩᱲᱩᱵ ᱢᱤᱫ ᱠᱟᱛᱮ ᱵᱟᱱᱟᱨ ᱢᱟᱹᱡᱷᱤ ᱟᱨ ᱟᱠᱚ ᱦᱚᱸ ᱚᱱᱟ ᱥᱟᱶᱛᱮ ᱦᱤᱡᱩᱜ ᱢᱟᱠᱚ ᱟᱨ ᱚᱱᱟ ᱵᱚᱱ ᱜᱟᱯᱟᱞᱢᱟᱨᱟᱣ ᱢᱤᱫᱟ᱾ ᱛᱤᱱᱟᱹᱜ ᱵᱮᱥ, ᱛᱤᱱᱟᱹᱜ ᱵᱟᱹᱲᱤᱡ, ᱵᱟᱝ ᱜᱟᱞᱢᱟᱨᱟᱣ ᱞᱮᱠᱷᱟᱱ ᱱᱚᱣᱟ ᱨᱮᱭᱟᱜ ᱥᱩᱛᱟᱹᱢ ᱫᱚ ᱱᱟᱦᱟᱜ ᱵᱟᱝ ᱜᱮ ᱚᱰᱚᱠᱚᱜᱼᱟ᱾ ᱚᱱᱟ ᱞᱟᱹᱜᱤᱫ ᱛᱤᱧ ᱟᱨᱫᱟᱥᱟ, ᱡᱮᱢᱚᱱ ᱦᱤᱡᱩᱜ ᱢᱟᱹᱠᱤᱱ᱾ ᱡᱩᱫᱤ ᱱᱚᱰᱮ ᱟᱹᱠᱤᱱ ᱵᱚᱛᱚᱨ ᱠᱤᱱ ᱵᱩᱡᱷᱟᱹᱣᱮᱜᱼᱟ, ᱠᱷᱟᱱ ᱡᱟᱦᱟᱸ ᱛᱤᱱᱟᱹᱜ ᱜᱮ ᱢᱤᱰᱤᱭᱟ ᱠᱚ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱯᱮ, ᱢᱟᱱᱮ, ᱤᱭᱩᱴᱤᱭᱩᱵᱽ ᱵᱟᱞᱟ ᱠᱚ ᱢᱮᱱᱟᱜ ᱯᱮᱭᱟ, ᱡᱟᱦᱟᱸ ᱜᱮ ᱟᱯᱮ ᱯᱮ ᱠᱟᱹᱢᱤ ᱠᱟᱱᱟ ᱱᱚᱣᱟ ᱪᱮᱛᱟᱱ ᱨᱮ, ᱩᱱᱠᱩ ᱦᱚᱸᱞᱮ ᱱᱮᱣᱛᱟ ᱵᱟᱨᱛᱮᱫ ᱠᱚᱣᱟ ᱡᱮ ᱟᱯᱮ ᱦᱚᱸ ᱦᱤᱡᱩᱜ ᱯᱮ, ᱟᱛᱟᱝ ᱫᱟᱨᱟᱢᱮᱫ ᱯᱮᱭᱟᱞᱮ, ᱡᱮ ᱟᱯᱮ ᱦᱚᱸ ᱱᱚᱰᱮᱱᱟᱜ ᱥᱟᱹᱨᱤ ᱠᱟᱛᱷᱟ ᱫᱚ ᱵᱟᱰᱟᱭ ᱯᱮ᱾ ᱱᱩᱭ ᱠᱩᱲᱤ ᱛᱤᱱᱟᱹᱜ ᱵᱮᱥᱮ ᱨᱚᱲᱮᱜᱼᱟ ᱪᱮ ᱱᱩᱭ ᱢᱟᱹᱡᱷᱤ ᱛᱤᱱᱟᱹᱜ ᱵᱮᱥᱮ ᱨᱚᱲᱮᱜᱼᱟ, ᱚᱱᱟ ᱫᱚ ᱦᱮᱡ ᱠᱟᱛᱮ ᱜᱮ ᱱᱚᱰᱮ ᱵᱟᱰᱟᱭᱚᱜᱼᱟ᱾ ᱡᱮ ᱢᱤᱫ ᱯᱟᱦᱴᱟ ᱨᱮ ᱤᱭᱟᱹ ᱠᱟᱛᱮ ᱫᱚ ᱟᱞᱚᱵᱚᱱ ᱠᱟᱹᱢᱤ ᱢᱟ᱾ ᱟᱨ ᱱᱚᱰᱮ ᱢᱟ ᱱᱚᱝᱠᱟ ᱠᱟᱹᱢᱤ ᱦᱩᱭᱩᱜ ᱠᱟᱱᱟ ᱡᱮ ᱛᱮᱦᱮᱧ ᱱᱚᱰᱮ ᱫᱚ ᱯᱟᱨᱵᱚᱛᱤ ᱫᱚ ᱱᱚᱰᱮ ᱪᱩᱞᱦᱟᱹ ᱨᱮ ᱫᱚ ᱢᱟᱱᱮ ᱥᱩᱱᱩᱢ ᱫᱚ ᱮᱢ ᱦᱚᱴᱚ ᱟᱠᱟᱫ ᱟᱨ ᱪᱟᱞᱟᱣ ᱟᱠᱟᱱᱟ ᱢᱟᱨᱠᱮᱴᱤᱝ ᱨᱮ, ᱪᱟᱞᱟᱣ ᱟᱠᱟᱱᱟᱭ ᱩᱛᱩ ᱠᱤᱨᱤᱧ᱾ ᱛᱮᱦᱮᱧ ᱚᱱᱟ ᱩᱱᱤ ᱫᱚᱭ ᱠᱟᱹᱢᱤᱭᱮᱫᱼᱟᱭ᱾ ᱮᱱᱠᱷᱟᱱ ᱱᱚᱰᱮ ᱫᱚ ᱟᱞᱮ ᱫᱚ ᱪᱷᱚᱝ ᱪᱷᱚᱝ ᱮ ᱞᱚᱞᱚ ᱦᱚᱴᱚ ᱠᱟᱞᱮ ᱠᱟᱱᱟ, ᱟᱨ ᱟᱡ ᱫᱚ ᱦᱟᱱᱮ ᱢᱚᱡᱟᱨ ᱦᱟᱱᱛᱮ ᱨᱮ ᱤᱭᱟᱹᱭᱮᱫᱼᱟ, ᱟᱨ ᱚᱸᱰᱮ ᱫᱚ ᱨᱚᱲᱮᱫᱼᱟ ᱡᱮ ᱟᱞᱮ ᱫᱚ ᱵᱟᱭ ᱤᱭᱟᱹᱭᱮᱫ ᱞᱮᱭᱟ, ᱟᱞᱮ ᱢᱟᱹᱡᱷᱤ ᱵᱤᱪᱟᱹᱨ ᱵᱟᱭ ᱦᱟᱛᱟᱣᱮᱫᱼᱟ᱾ ᱮᱱᱠᱷᱟᱱ ᱱᱤᱛ ᱱᱟᱥᱮ ᱧᱚᱜ ᱞᱤᱧ ᱠᱩᱞᱤ ᱵᱮᱱᱟ ᱞᱤᱧ, ᱟᱵᱚᱣᱟᱜ ᱵᱮᱵᱚᱥᱛᱷᱟ ᱪᱮᱫ ᱞᱮᱠᱟ ᱢᱮᱱᱟᱜᱼᱟ? ᱡᱮ ᱢᱤᱫ ᱦᱚᱲᱮ ᱱᱚᱝᱠᱟᱭᱮᱫᱟ, ᱮᱱᱠᱷᱟᱱ ᱟᱵᱚᱣᱟᱜ ᱥᱤᱥᱴᱮᱢ ᱪᱮᱫ ᱞᱮᱠᱟ ᱠᱟᱛᱮ ᱤᱫᱤ ᱞᱮᱠᱷᱟᱱ ᱪᱮᱫ ᱞᱮᱠᱟ ᱞᱟᱦᱟ ᱥᱮᱫ ᱟᱵᱚᱣᱟᱜ ᱥᱤᱥᱴᱮᱢ ᱢᱮᱱᱟᱜᱼᱟ, ᱡᱮ ᱱᱚᱝᱠᱟ ᱦᱩᱭᱩᱜᱼᱟ, ᱱᱚᱝᱠᱟ ᱦᱩᱭᱩᱜ ᱩᱪᱤᱛ ᱠᱟᱱᱟ? ᱢᱟᱹᱡᱷᱤ ᱯᱟᱨᱜᱟᱱᱟ ᱥᱤᱥᱴᱮᱢ ᱪᱮᱫ ᱞᱮᱠᱟ ᱠᱟᱱ ᱛᱟᱵᱚᱱᱟ? ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱹᱰᱤ ᱜᱮ ᱱᱟᱯᱟᱭᱟ, ᱱᱩᱱᱟᱹᱜ ᱱᱟᱯᱟᱭᱟ᱾ ᱛᱮᱦᱮᱧ ᱱᱟᱯᱟᱭ ᱫᱤᱭᱮ ᱛᱮᱜᱮ ᱛᱮᱦᱮᱧ ᱱᱚᱣᱟ ᱥᱚᱢᱟᱡᱽ ᱨᱤᱱ ᱢᱟᱹᱱᱢᱤ ᱱᱩᱱᱟᱹᱜ ᱵᱚᱱ ᱚᱞ ᱯᱟᱲᱦᱟᱣ ᱟᱠᱟᱱᱟ, ᱥᱚᱢᱟᱡᱽ ᱨᱤᱱ ᱢᱟᱹᱱᱢᱤ ᱱᱩᱱᱟᱹᱜ ᱱᱟᱯᱟᱭ ᱢᱮᱱᱟᱜ ᱵᱚᱱᱟ, ᱥᱚᱢᱟᱡᱽ ᱨᱤᱱ ᱢᱟᱹᱱᱢᱤ ᱱᱩᱱᱟᱹᱜ ᱵᱮᱥ ᱢᱮᱱᱟᱜ ᱵᱚᱱᱟ᱾ ᱪᱤᱠᱟᱹᱛᱮ? ᱟᱵᱚᱣᱟᱜ ᱥᱟᱥᱚᱱ ᱵᱮᱵᱚᱥᱛᱷᱟ ᱤᱫᱤ ᱠᱟᱛᱮ ᱜᱮ᱾ ᱡᱩᱫᱤ ᱥᱟᱥᱚᱱ ᱵᱮᱵᱚᱥᱛᱷᱟ ᱡᱩᱫᱤ ᱠᱷᱟᱨᱟᱯ ᱛᱟᱦᱮᱱᱟ, ᱮᱱᱠᱷᱟᱱ ᱫᱚ ᱛᱤᱱᱟᱹᱜ ᱪᱚ ᱵᱟᱹᱲᱤᱡ ᱦᱩᱭ ᱠᱚᱜᱼᱟ ᱦᱩᱱᱟᱹᱝ ᱫᱤᱠᱩᱣᱟᱜ ᱥᱚᱢᱟᱡᱽ ᱞᱮᱠᱟᱜᱮ᱾ ᱛᱮᱦᱮᱧ ᱟᱹᱵᱤᱱ ᱜᱮ ᱴᱷᱤᱠᱟᱹᱭ ᱵᱤᱱ, ᱛᱮᱦᱮᱧ ᱟᱹᱞᱤᱧ ᱡᱚᱱᱰᱨᱟᱜᱚᱰᱟ ᱢᱟᱹᱡᱷᱤ, ᱛᱮᱦᱮᱧ ᱱᱩᱠᱤᱱᱟᱜ ᱵᱮᱥᱛᱮ ᱟᱹᱞᱤᱧ ᱜᱟᱯᱟᱞᱢᱟᱨᱟᱣ ᱜᱮ ᱦᱟᱹᱱᱤ ᱢᱟᱹᱡᱷᱤ ᱥᱟᱞᱟᱜ ᱟᱨ ᱟᱠᱚ ᱥᱟᱞᱟᱜ ᱵᱟᱹᱞᱤᱧ ᱜᱟᱯᱟᱞᱢᱟᱨᱟᱣ ᱢᱤᱫ ᱟᱠᱟᱫ, ᱚᱱᱟ ᱞᱟᱹᱜᱤᱫ ᱛᱮ ᱵᱟᱞᱮ ᱫᱩᱲᱩᱵ ᱟᱠᱟᱱᱟ ᱱᱚᱣᱟ ᱤᱫᱤ ᱠᱟᱛᱮ᱾ ᱢᱟᱲᱟᱝ ᱟᱞᱮ ᱜᱮ ᱡᱩᱫᱤ ᱵᱟᱞᱮ ᱫᱟᱲᱮᱭᱟᱜᱼᱟ, ᱯᱮ ᱡᱮᱠᱷᱟ ᱱᱚᱰᱮ ᱞᱮ ᱵᱤᱰᱟᱹᱣᱟ᱾ ᱯᱮ ᱡᱮᱠᱷᱟ ᱡᱩᱫᱤ ᱵᱟᱞᱮ ᱥᱟᱹᱛ ᱟᱵᱚᱣᱟᱜ ᱥᱟᱥᱚᱱ ᱵᱮᱵᱚᱥᱛᱷᱟ ᱨᱮ, ᱮᱱᱠᱷᱟᱱ ᱱᱚᱰᱮ ᱠᱷᱚᱱ ᱪᱟᱞᱟᱜᱼᱟᱭ ᱱᱚᱣᱟ ᱜᱚᱨᱟᱢ ᱨᱤᱱ ᱢᱟᱨᱟᱝ ᱢᱟᱹᱡᱷᱤ᱾ ᱩᱱᱤ ᱢᱟᱨᱟᱝ ᱢᱟᱹᱡᱷᱤ ᱦᱚᱸ ᱡᱩᱫᱤ ᱱᱚᱣᱟ ᱯᱮ ᱡᱮᱠᱷᱟ ᱛᱮ ᱵᱟᱭ ᱥᱟᱹᱛ ᱫᱟᱲᱮᱭᱟᱜᱼᱟ, ᱮᱱᱠᱷᱟᱱ ᱤᱱᱟᱹ ᱯᱚᱨ ᱱᱚᱣᱟ ᱪᱟᱞᱟᱜ ᱯᱩᱲᱥᱤ ᱢᱟᱹᱡᱷᱤ ᱨᱮ᱾ ᱮᱱ ᱨᱮᱦᱚᱸ ᱵᱤᱪᱟᱹᱨ ᱫᱚᱠᱚ ᱛᱚᱯᱟᱜ ᱜᱮᱭᱟ᱾ ᱮᱱᱠᱷᱟᱱ ᱱᱚᱣᱟ ᱢᱟ ᱢᱤᱫ ᱫᱷᱟᱣ ᱱᱚᱣᱟ ᱡᱮᱠᱷᱟ ᱞᱟᱹᱜᱤᱫ ᱫᱚ ᱵᱤᱪᱟᱹᱨ ᱢᱟ ᱵᱟᱝ ᱦᱩᱭ ᱟᱠᱟᱱᱟ ᱡᱮ ᱟᱡ ᱠᱩᱲᱤ ᱦᱚᱯᱚᱱ ᱪᱮᱫ ᱞᱟᱹᱜᱤᱫ ᱮ ᱧᱤᱨ ᱟᱠᱟᱱᱟ, ᱪᱮᱫ ᱞᱟᱹᱜᱤᱫ ᱮ ᱨᱚᱲ ᱠᱟᱱᱟ, ᱪᱮᱫ ᱞᱟᱹᱜᱤᱫ ᱱᱚᱝᱠᱟ ᱥᱟᱥᱚᱱ ᱵᱮᱵᱚᱥᱛᱷᱟᱭ ᱠᱟᱱᱟ, ᱪᱮᱫ ᱞᱟᱹᱜᱤᱫ ᱟᱡ ᱮ ᱞᱟᱹᱭᱮᱜᱼᱟ ᱡᱮ ᱤᱧ ᱫᱚ ᱱᱚᱝᱠᱟ ᱫᱚ ᱢᱟᱱᱮ ᱱᱚᱝᱠᱟ ᱱᱚᱝᱠᱟᱭ ᱠᱟᱹᱢᱤ ᱦᱚᱪᱚᱧ ᱠᱟᱱᱟ᱾ ᱚᱱᱟ ᱞᱟᱹᱜᱤᱫ ᱛᱮ ᱢᱤᱫ ᱫᱤᱱ ᱜᱟᱞᱢᱟᱨᱟᱣ ᱜᱮ ᱵᱟᱭ ᱦᱩᱭ ᱟᱠᱟᱱᱟ᱾ ᱢᱤᱫ ᱫᱤᱱ ᱴᱚᱞᱟ ᱨᱮ ᱦᱚᱲ ᱚᱲᱟᱜ ᱨᱮ ᱨᱟᱜ ᱞᱟᱜᱼᱟᱭ ᱪᱮ ᱢᱟᱹᱡᱷᱤ ᱚᱲᱟᱜ ᱨᱮ ᱨᱟᱜ ᱞᱟᱜᱼᱟᱭ? ᱡᱩᱫᱤ ᱱᱩᱱᱟᱹᱜ ᱦᱩᱭᱩᱜ ᱠᱟᱱ ᱠᱷᱟᱱ ᱴᱚᱞᱟ ᱯᱟᱲᱟ ᱨᱮ ᱞᱟᱹᱭ ᱫᱚᱨᱠᱟᱨ ᱠᱟᱱᱟ ᱪᱮ ᱵᱟᱝᱟ? ᱮᱱᱠᱷᱟᱱ ᱪᱮᱫᱟᱜ ᱵᱟᱭ ᱞᱟᱹᱭᱮᱜᱼᱟᱭ? ᱯᱟᱪᱷᱮᱫ ᱟᱡᱟᱜ ᱪᱮᱛᱟᱱ ᱨᱮᱫᱚ ᱢᱚᱱᱮ ᱨᱮ ᱪᱷᱚᱞ ᱠᱚᱯᱚᱴ ᱛᱟᱭ ᱢᱮᱱᱟᱜᱼᱟ, ᱛᱚᱵᱮ ᱛᱚ ᱱᱚᱣᱟ ᱠᱟᱛᱷᱟ ᱵᱟᱭ ᱞᱟᱹᱭ ᱟᱠᱟᱫᱼᱟᱭ᱾ ᱯᱟᱪᱷᱮᱫ ᱟᱡ ᱥᱟᱵᱚᱜ ᱞᱮᱠᱟᱭ ᱵᱩᱡᱷᱟᱹᱣᱮᱫ, ᱚᱱᱟ ᱞᱟᱹᱜᱤᱫ ᱛᱮ ᱵᱟᱭ ᱞᱟᱹᱭ ᱟᱠᱟᱫᱼᱟᱭ᱾ ᱵᱟᱠᱷᱟᱱ ᱱᱚᱣᱟ ᱜᱚᱨᱟᱢ ᱨᱮ ᱱᱩᱱᱟᱹᱜ ᱥᱟᱸᱜᱮ ᱦᱚᱲ ᱢᱮᱱᱟᱜᱼᱟ, ᱡᱟᱦᱟᱸᱭ ᱚᱲᱟᱜ ᱨᱮᱜᱮ ᱫᱚ ᱪᱟᱞᱟᱣ ᱠᱟᱛᱮ ᱞᱟᱹᱭ ᱠᱟᱜᱼᱟ ᱡᱮ ᱱᱚᱝᱠᱟ ᱱᱚᱝᱠᱟᱱ ᱦᱩᱭᱩᱜᱼᱟ᱾ ᱟᱞᱮ ᱫᱚ ᱱᱚᱰᱮ ᱴᱷᱤᱠᱟᱹᱭ ᱢᱟ ᱟᱴᱴᱤ ᱴᱚᱞᱟ ᱛᱟᱞᱮ ᱢᱮᱱᱟᱜᱼᱟ ᱱᱚᱣᱟ ᱜᱚᱨᱟᱢ ᱨᱮ᱾ ᱮᱱᱠᱷᱟᱱ ᱟᱴᱴᱤ ᱴᱚᱞᱟ ᱨᱮ ᱡᱟᱦᱟᱸ ᱴᱚᱞᱟ ᱨᱮ ᱟᱠᱚ ᱢᱮᱱᱟᱜᱼᱟ, ᱚᱸᱰᱮᱱᱤᱡ ᱛᱚ ᱢᱟᱹᱡᱷᱤ ᱞᱟᱹᱭ ᱟᱭᱟᱭ᱾ ᱚᱸᱰᱮ ᱢᱟ ᱡᱚᱜᱽ ᱢᱟᱹᱡᱷᱤ ᱢᱮᱱᱟᱜ ᱠᱚᱣᱟ᱾ ᱟᱴᱴᱤ ᱴᱚᱞᱟ ᱨᱮ ᱡᱟᱦᱟᱸ ᱨᱮᱜᱮ ᱢᱮᱱᱟᱜ, ᱡᱚᱛᱚ ᱦᱚᱲ ᱴᱷᱮᱱᱮ ᱞᱟᱹᱭ ᱫᱟᱲᱮᱭᱟᱜᱼᱟ, ᱤᱧ ᱴᱷᱮᱱ ᱵᱟᱭ ᱵᱷᱚᱨᱥᱟᱭᱮᱫ ᱠᱷᱟᱱ ᱢᱟᱹᱡᱷᱤ ᱴᱷᱮᱱ ᱢᱮᱱᱟᱜᱼᱟ ᱪᱮ ᱵᱟᱝ ᱱᱚᱰᱮ ᱵᱮᱵᱚᱥᱛᱷᱟ? ᱮᱱᱠᱷᱟᱱ ᱟᱢ ᱫᱚ ᱵᱟᱢ ᱞᱟᱹᱭᱟ ᱟᱨ ᱟᱢ ᱫᱚ ᱟᱢ ᱛᱮᱜᱮᱢ ᱤᱭᱟᱹᱭᱟ, ᱟᱢ ᱛᱮᱜᱮ ᱵᱤᱱ ᱪᱷᱤᱱᱩᱜᱼᱟ᱾ ᱮᱱᱠᱷᱟᱱ ᱚᱱᱟ ᱫᱚ ᱵᱮᱥ ᱡᱤᱱᱤᱥ ᱵᱟᱝ ᱠᱟᱱᱟ᱾ ᱛᱮᱦᱮᱧ ᱟᱢ ᱛᱟᱦᱮᱱᱟ, ᱦᱟᱸᱰᱮᱢ ᱛᱟᱦᱮᱱᱟ ᱢᱚᱦᱟᱨᱟᱥᱴᱨ ᱨᱮ, ᱟᱞᱮ ᱱᱚᱰᱮ ᱪᱤᱠᱟᱹ ᱞᱮ ᱵᱤᱪᱟᱹᱨᱟ? ᱚᱱᱟ ᱞᱟᱹᱜᱤᱫ ᱛᱮ ᱤᱧ ᱟᱨᱫᱟᱥ ᱤᱧ ᱫᱚᱦᱚᱭᱮᱫᱼᱟ, ᱡᱟᱦᱟᱸ ᱨᱮᱜᱮ ᱢᱮᱱᱟᱜ ᱵᱤᱱᱟ, ᱟᱹᱵᱤᱱ ᱦᱤᱡᱩᱜ ᱵᱤᱱ ᱞᱚᱜᱚᱱ ᱛᱮ ᱞᱚᱜᱚᱱ, ᱥᱚᱢᱚᱭ ᱮᱢᱚᱜ ᱵᱤᱱ ᱟᱹᱵᱤᱱ᱾ ᱟᱨ ᱟᱹᱞᱤᱧ ᱞᱤᱧ ᱥᱚᱢᱚᱭ ᱞᱤᱧ ᱮᱢᱚᱜ ᱠᱷᱟᱱ, ᱟᱹᱵᱤᱱ ᱚᱱᱟ ᱥᱚᱢᱚᱭ ᱛᱮ ᱟᱹᱵᱤᱱ ᱦᱤᱡᱩᱜ ᱦᱩᱭᱩᱜᱼᱟ᱾ ᱪᱮᱠᱟᱛᱮ ᱥᱚᱢᱚᱭ ᱫᱚ ᱟᱹᱵᱤᱱ ᱞᱤᱧ ᱠᱚᱭ ᱵᱤᱱᱟ ᱱᱤᱛᱚᱜ᱾ ᱡᱚᱠᱷᱚᱱ ᱟᱹᱵᱤᱱ ᱵᱤᱱ ᱵᱤᱪᱟᱹᱨ ᱵᱤᱱ ᱠᱷᱚᱡᱚᱜ ᱠᱷᱟᱱ ᱟᱹᱵᱤᱱ ᱥᱚᱢᱚᱭ ᱮᱢ ᱵᱤᱱ᱾ ᱟᱹᱞᱤᱧ ᱠᱚᱢ ᱥᱮ ᱠᱚᱢ ᱚᱱᱟ 15 ᱫᱤᱱ ᱢᱟᱲᱟᱝ ᱨᱮ ᱥᱚᱢᱚᱭ ᱮᱢᱟ ᱞᱤᱧ ᱵᱤᱱ᱾ ᱪᱮᱠᱟᱛᱮ ᱛᱚᱵᱮ ᱮᱱᱟᱝ ᱟᱹᱵᱤᱱ ᱨᱮᱱ ᱟᱭᱳᱼᱵᱟᱵᱟ, ᱟᱹᱵᱤᱱ ᱨᱮᱱ ᱡᱟᱦᱟᱸᱭ ᱜᱮ ᱢᱮᱱᱟᱜ ᱠᱚ, ᱡᱚᱛᱚ ᱞᱤᱧ ᱦᱚᱦᱚ ᱟᱠᱚᱣᱟ ᱡᱮᱢᱚᱱ ᱵᱤᱪᱟᱹᱨ ᱠᱚ ᱟᱸᱡᱚᱢᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱟᱹᱞᱤᱧ ᱱᱮᱣᱛᱟ ᱵᱟᱨᱛᱮᱫ ᱠᱚᱣᱟ ᱞᱤᱧ, ᱢᱤᱰᱤᱭᱟ ᱠᱚ ᱢᱮᱱᱟᱜ ᱠᱚᱣᱟ, ᱤᱭᱩᱴᱤᱭᱩᱵᱽ ᱠᱚ ᱡᱟᱦᱟᱸ ᱜᱮ ᱢᱮᱱᱟᱜ ᱠᱚᱣᱟ, ᱩᱱᱠᱩ ᱦᱚᱸᱠᱚ ᱦᱤᱡᱩᱜ ᱢᱟ ᱟᱨ ᱩᱱᱠᱩ ᱦᱚᱸ ᱱᱚᱰᱮᱱᱟᱜ ᱵᱤᱪᱟᱹᱨ ᱠᱚ ᱟᱸᱡᱚᱢ ᱢᱟ᱾ ᱟᱨ ᱦᱟᱸᱰᱮ ᱱᱟᱰᱮᱱᱟᱜ ᱤᱭᱟᱹ ᱠᱟᱛᱮ ᱟᱡᱟᱜ ᱥᱩᱢᱩᱝᱟᱜ ᱵᱤᱪᱟᱹᱨ ᱟᱸᱡᱚᱢ ᱠᱟᱛᱮ ᱫᱚ ᱱᱚᱝᱠᱟᱱ ᱠᱟᱛᱷᱟ ᱟᱞᱚᱵᱚᱱ ᱤᱭᱟᱹᱭ ᱢᱟ᱾ ᱱᱚᱣᱟ ᱤᱫᱤ ᱛᱮ ᱢᱟᱹᱡᱷᱤ ᱟᱞᱚᱵᱚᱱ ᱵᱚᱫᱱᱟᱢ ᱠᱚᱢᱟ, ᱱᱚᱣᱟ ᱤᱫᱤ ᱠᱟᱛᱮ ᱴᱚᱞᱟ ᱯᱟᱲᱟ ᱨᱮᱱ ᱦᱚᱲ ᱟᱞᱚᱵᱚᱱ ᱵᱚᱫᱱᱟᱢ ᱠᱚᱣᱟ ᱡᱮ ᱢᱤᱫᱴᱤᱡ ᱯᱚᱨᱤᱵᱟᱨ ᱨᱮ ᱤᱫᱤ ᱠᱟᱛᱮ ᱯᱩᱨᱟᱹ ᱴᱚᱞᱟ ᱰᱟᱠ ᱨᱮ ᱦᱚᱲ ᱠᱚ ᱵᱚᱫᱱᱟᱢᱚᱜ ᱢᱟ ᱢᱮᱱᱛᱮ᱾ ᱱᱤᱛ ᱵᱚᱱ ᱟᱸᱡᱚᱢ ᱠᱮᱜᱼᱟ, ᱡᱟᱦᱟᱸ ᱞᱮᱠᱟ ᱠᱤᱱ ᱞᱟᱹᱭ ᱦᱚᱪᱚ ᱠᱮᱫ ᱠᱤᱱ ᱢᱟᱹᱡᱷᱤ ᱵᱟᱵᱟ ᱛᱟᱹᱠᱤᱱ, ᱱᱩᱠᱤᱱ ᱦᱚᱸ ᱟᱹᱰᱤ ᱱᱟᱯᱟᱭ, ᱟᱹᱰᱤ ᱫᱟᱢᱟᱱ ᱠᱟᱛᱷᱟ ᱠᱤᱱ ᱨᱚᱲ ᱦᱚᱪᱚ ᱠᱮᱫ ᱠᱤᱱ᱾ ᱟᱵᱚᱣᱟᱜ ᱥᱚᱢᱟᱡᱽ ᱨᱮ ᱡᱟᱦᱟᱸ ᱞᱮᱠᱟ ᱪᱟᱞᱟᱜᱼᱟ, ᱥᱴᱮᱯ ᱵᱟᱭ ᱥᱴᱮᱯ ᱚᱱᱠᱟ ᱠᱤᱱ ᱞᱟᱹᱭ ᱦᱚᱪᱚ ᱠᱮᱫ ᱠᱤᱱ᱾ ᱟᱹᱰᱤ ᱱᱟᱯᱟᱭ, ᱟᱵᱚᱣᱟᱜ ᱥᱟᱱᱛᱟᱲ ᱥᱚᱢᱟᱡᱽ ᱨᱮ ᱨᱤᱞᱟᱹᱢᱟᱞᱟ ᱜᱮ ᱛᱟᱵᱚᱱᱟ᱾ ᱟᱨ ᱱᱚᱣᱟ ᱠᱟᱛᱷᱟ ᱠᱤᱱ ᱞᱟᱹᱭ ᱦᱚᱪᱚ ᱠᱮᱫ ᱠᱤᱱ, ᱟᱵᱚᱣᱟᱜ ᱥᱚᱢᱟᱡᱽ ᱨᱮ ᱡᱚᱛᱚ ᱨᱚᱠᱚᱢ ᱵᱮᱵᱚᱥᱛᱷᱟ ᱢᱮᱱᱟᱜ ᱟᱠᱟᱫᱟ, ᱢᱮᱱᱠᱷᱟᱱ ᱱᱩᱠᱤᱱ ᱫᱚ ᱵᱟᱝᱠᱤᱱ ᱨᱟᱜ ᱨᱚᱲ ᱟᱠᱟᱫᱟ ᱱᱩᱠᱤᱱ ᱴᱷᱮᱡ ᱫᱚ᱾ ᱱᱩᱠᱤᱱᱟᱜ ᱠᱟᱛᱷᱟ ᱢᱚᱪᱟ ᱨᱮᱵᱚᱱ ᱟᱸᱡᱚᱢ ᱧᱟᱢ ᱠᱮᱫ ᱵᱚᱱ, ᱡᱟᱦᱟᱸ ᱞᱮᱠᱟ ᱠᱤᱱ ᱞᱟᱹᱭ ᱦᱚᱪᱚ ᱠᱮᱫ ᱠᱤᱱ ᱢᱟᱹᱡᱷᱤ ᱵᱟᱵᱟ ᱛᱟᱹᱠᱤᱱ᱾ ᱟᱨ ᱚᱱᱟ ᱤᱫᱤ ᱠᱟᱛᱮ ᱜᱮ ᱱᱩᱠᱤᱱ ᱦᱚᱸᱠᱤᱱ ᱞᱟᱹᱭ ᱦᱚᱪᱚᱭᱟ, ᱡᱟᱦᱟᱸ ᱞᱮᱠᱟ ᱩᱱᱠᱤᱱ ᱠᱤᱱ ᱦᱤᱡᱩᱜ ᱢᱟ ᱟᱨ ᱦᱮᱡ ᱠᱟᱛᱮ ᱜᱮ ᱱᱚᱣᱟ ᱥᱴᱮᱴᱢᱮᱱᱴ ᱵᱚᱱ ᱦᱟᱛᱟᱣ ᱟᱵᱚᱱ, ᱟᱨ ᱪᱮᱫ ᱥᱟᱹᱨᱤ ᱪᱮᱫ ᱮᱲᱮ ᱠᱟᱱᱟ ᱱᱚᱰᱮ ᱵᱚᱱ ᱵᱟᱲᱟᱭ ᱧᱟᱢᱟᱵᱚᱱ᱾ ᱟᱨ ᱩᱱᱠᱤᱱ ᱵᱟᱹᱠᱤᱱ ᱨᱟᱜ ᱨᱚᱲ ᱠᱟᱫ ᱛᱮ ᱱᱚᱰᱮ ᱦᱚᱸ ᱚᱱᱠᱟᱱᱟᱜ ᱪᱮᱫ ᱦᱚᱸ ᱫᱩᱯᱲᱩᱵ ᱫᱚ ᱵᱟᱭ ᱦᱩᱭ ᱠᱟᱱᱟ ᱩᱱᱠᱤᱱ ᱤᱫᱤ ᱠᱟᱛᱮ ᱫᱚ᱾ ᱡᱟᱦᱟᱸ ᱞᱮᱠᱟ ᱟᱹᱠᱤᱱᱟᱜ ᱱᱚᱝᱠᱟᱱᱟᱜ ᱵᱮᱯᱟᱨ ᱦᱮᱡ ᱠᱟᱛᱮ ᱫᱚ ᱚᱱᱠᱟᱱᱟᱜ ᱫᱚ ᱵᱟᱹᱠᱤᱱ ᱨᱚᱲ ᱠᱟᱫᱟ᱾ ᱱᱚᱝᱠᱟ ᱜᱮ ᱥᱳᱥᱟᱞ ᱢᱤᱰᱤᱭᱟ ᱨᱮ ᱱᱚᱝᱠᱟ ᱵᱮᱱᱟᱣ ᱠᱟᱛᱮ ᱠᱤᱱ ᱟᱲᱟᱜ ᱮᱫᱟ ᱠᱤᱱ, ᱱᱚᱝᱠᱟ ᱜᱮ ᱱᱩᱠᱩ ᱠᱚ ᱞᱟᱹᱭ ᱦᱚᱪᱚᱭᱮᱫᱼᱟ ᱠᱚ᱾ ᱟᱨ ᱚᱱᱟ ᱤᱫᱤ ᱠᱟᱛᱮ ᱜᱮ ᱢᱟᱹᱡᱷᱤ ᱵᱟᱵᱟ ᱛᱟᱹᱠᱤᱱ ᱠᱤᱱ ᱞᱟᱹᱭ ᱦᱚᱪᱚᱭᱮᱫᱼᱟ ᱠᱤᱱ ᱡᱮ ᱥᱟᱱᱟᱢ ᱠᱚᱜᱮ ᱠᱚ ᱦᱤᱡᱩᱜ ᱢᱟᱠᱚ᱾ ᱡᱚᱛᱚ ᱦᱚᱲᱟᱜ ᱜᱮ ᱱᱚᱰᱮ ᱦᱤᱡᱩᱜ ᱨᱮᱱᱟᱜ ᱫᱟᱣ ᱫᱚ ᱢᱮᱱᱟᱜ ᱟᱠᱟᱫᱟ᱾ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱠᱚ ᱦᱤᱡᱩᱜ ᱠᱟᱱᱟ, ᱚᱱᱠᱟ ᱜᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱚᱱᱠᱟ ᱪᱮᱱᱮᱞ ᱵᱟᱞᱟ ᱠᱚ, ᱡᱟᱦᱟᱸ ᱛᱤᱱᱟᱹᱜ ᱜᱮ ᱤᱭᱩᱴᱩᱵᱟᱨ ᱵᱟᱝ ᱡᱟᱦᱟᱸ ᱞᱮᱠᱟ ᱱᱤᱭᱩᱡᱽ ᱵᱟᱞᱟ ᱠᱚ ᱢᱮᱱᱟᱜ ᱠᱚᱣᱟ, ᱡᱚᱛᱚ ᱦᱚᱲᱟᱜ ᱜᱮ ᱱᱚᱰᱮ ᱫᱟᱣ ᱢᱮᱱᱟᱜ ᱟᱠᱟᱫᱟ ᱦᱤᱡᱩᱜ ᱞᱟᱹᱜᱤᱫ ᱛᱮ᱾ ᱱᱚᱰᱮ ᱦᱚᱸ ᱢᱟᱹᱡᱷᱤ ᱵᱟᱵᱟᱭ ᱞᱟᱹᱭ ᱦᱚᱪᱚᱭᱮᱫᱼᱟ᱾ ᱟᱨ ᱥᱴᱮᱴᱢᱮᱱᱴ ᱫᱚ ᱱᱚᱜᱼᱚ ᱱᱚᱝᱠᱟ ᱠᱟᱱ ᱛᱟᱵᱚᱱᱟ, ᱡᱟᱦᱟᱸ ᱞᱮᱠᱟ ᱩᱱᱠᱤᱱ ᱵᱟᱹᱠᱤᱱ ᱨᱟᱜ ᱨᱚᱲ ᱟᱠᱟᱫ ᱛᱮ ᱱᱚᱰᱮ ᱫᱚ ᱪᱮᱫ ᱦᱚᱸ ᱵᱟᱝ ᱦᱩᱭ ᱠᱟᱱᱟ᱾ ᱢᱮᱱᱠᱷᱟᱱ ᱵᱟᱦᱨᱮ ᱠᱷᱚᱱᱟᱜ ᱜᱮ ᱱᱚᱝᱠᱟᱱᱟᱜ ᱵᱷᱤᱰᱤᱭᱳ ᱵᱮᱱᱟᱜ ᱠᱟᱱᱟ ᱟᱨ ᱵᱷᱟᱭᱨᱟᱞᱚᱜ ᱠᱟᱱᱟ ᱱᱚᱝᱠᱟ᱾ ᱟᱨ ᱱᱚᱣᱟ ᱜᱮ ᱱᱩᱠᱤᱱ ᱠᱤᱱ ᱟᱨᱫᱟᱥ ᱮᱫᱟ, ᱟᱨ ᱛᱤᱱᱟᱹᱜ ᱡᱚᱞᱫᱤ ᱠᱤᱱ ᱦᱤᱡᱩᱜ ᱠᱟᱱᱟ, ᱩᱱᱟᱹᱜ ᱡᱚᱞᱫᱤ ᱜᱮ ᱱᱚᱰᱮ ᱱᱚᱣᱟ ᱨᱮᱱᱟᱜ ᱥᱴᱮᱴᱢᱮᱱᱴ ᱯᱷᱟᱭᱥᱟᱞᱟᱜᱼᱟ ᱢᱮᱱᱛᱮ ᱠᱤᱱ ᱵᱟᱰᱟᱭ ᱦᱚᱪᱚ ᱠᱮᱫ ᱵᱚᱱᱟ ᱟᱵᱚ ᱠᱚ ᱛᱟᱞᱟᱨᱮ᱾